ᱦᱳᱭ ᱜᱟᱛᱮ ᱠᱚ, ᱥᱟᱹᱜᱩᱱ ᱡᱚᱦᱟᱨ ᱟᱨ ᱢᱤᱫᱴᱮᱱ ᱵᱷᱤᱰᱤᱭᱳ᱾ ᱛᱚᱵᱮ ᱟᱥᱟ ᱥᱟᱱᱟᱢ ᱠᱚ ᱵᱮᱥ ᱨᱮ ᱢᱮᱱᱟᱜ ᱯᱮᱭᱟ ᱟᱨ ᱤᱧ ᱦᱚᱸ ᱵᱮᱥ ᱨᱮ᱾ ᱟᱨ ᱱᱚᱰᱮ ᱱᱟᱦᱟᱜ ᱱᱚᱝᱠᱟ ᱰᱮᱢ ᱥᱮᱫ ᱨᱤᱧ ᱦᱮᱡ ᱟᱠᱟᱱ ᱛᱟᱵᱚᱱᱟ᱾ ᱛᱚ ᱛᱮᱦᱮᱧ ᱫᱚ ᱱᱟᱦᱟᱜ 15 ᱛᱟᱹᱨᱤᱠᱷ ᱠᱟᱱ ᱛᱟᱵᱚᱱᱟ᱾ ᱛᱚ ᱛᱮᱦᱮᱧ ᱫᱚ ᱨᱚᱠᱚᱡ ᱦᱮᱯᱨᱟᱣ ᱢᱮᱱᱟᱜᱼᱟ᱾ ᱱᱚᱜᱼᱚ ᱱᱚᱝᱠᱟ ᱦᱮᱡ ᱥᱮᱴᱮᱨ ᱟᱠᱟᱱᱟ᱾ ᱟᱨ ᱱᱚᱜᱼᱚ ᱱᱚᱝᱠᱟ ᱰᱮᱢ ᱱᱟᱦᱟᱜ ᱱᱚᱜᱼᱚᱭ ᱛᱟᱵᱚᱱ ᱵᱟᱜᱵᱚᱲ ᱰᱮᱢ᱾ ᱟᱨ ᱱᱚᱰᱮ ᱟᱹᱰᱤ ᱟᱭᱢᱟ ᱯᱮᱲᱟ ᱦᱚᱲ ᱠᱚ ᱦᱮᱡ ᱥᱮᱴᱮᱨ ᱟᱠᱟᱱᱟ, ᱨᱚᱠᱚᱡ ᱚᱣᱟᱨ ᱨᱮ ᱵᱷᱟᱜᱽ ᱠᱚ ᱤᱫᱤ ᱟᱠᱟᱫ ᱛᱟᱵᱚᱱᱟ᱾ ᱟᱨ ᱱᱚᱰᱮ ᱱᱟᱦᱟᱜ ᱠᱤᱪᱷᱩ ᱠᱚᱢ ᱥᱚᱢ ᱫᱚᱠᱚ ᱦᱮᱡ ᱜᱚᱫ ᱟᱠᱟᱱᱟ ᱟᱨ ᱠᱚ ᱦᱤᱡᱩᱜᱼᱟ ᱱᱟᱦᱟᱜ᱾ ᱛᱚ ᱵᱷᱤᱰᱤᱭᱳ ᱛᱟᱵᱚ ᱠᱚᱱᱴᱤᱱᱤᱭᱩ ᱛᱟᱵᱚᱱ ᱯᱮ, ᱢᱩᱪᱟᱹᱫ ᱫᱷᱟᱹᱵᱤᱡ ᱧᱮᱞ ᱟᱞᱚᱯᱮ ᱥᱠᱤᱯᱟ᱾ ᱟᱨ ᱛᱚ ᱱᱟᱦᱟᱜ ᱯᱟᱛᱟ ᱯᱟᱨᱟᱵᱽ ᱡᱟᱦᱟᱸ ᱠᱤ ᱦᱩᱭᱮᱱ ᱛᱟᱵᱚᱱᱟ, ᱚᱱᱟ ᱦᱟᱸᱜ ᱵᱷᱤᱰᱤᱭᱳᱧ ᱧᱮᱞ ᱦᱚᱪᱚ ᱠᱮᱫ ᱵᱚᱱᱟ᱾ ᱛᱮᱦᱮᱧ ᱱᱟᱦᱟᱜ ᱨᱚᱠᱚᱡ ᱚᱣᱟᱨ ᱯᱨᱳᱜᱨᱟᱢ ᱫᱚᱥᱟᱨ ᱦᱤᱞᱳᱜ ᱡᱟᱦᱟᱸ ᱠᱤ ᱢᱚᱝᱜᱚᱞ ᱵᱟᱨ, ᱟᱨ ᱛᱮᱦᱮᱧ ᱫᱚ ᱱᱟᱦᱟᱜ 15 ᱛᱟᱹᱨᱤᱠᱷ᱾ ᱟᱨ ᱛᱮᱦᱮᱧ ᱫᱚ ᱱᱟᱦᱟᱜ ᱟᱹᱰᱤ ᱟᱭᱢᱟ ᱯᱮᱲᱟ ᱠᱚ ᱦᱮᱡ ᱥᱮᱴᱮᱨ ᱠᱟᱱ ᱛᱟᱵᱚᱱᱟ ᱱᱚᱣᱟ ᱟᱞᱮ ᱵᱟᱜᱵᱚᱲ ᱰᱮᱢ ᱛᱮ ᱱᱟᱦᱟᱜ᱾ ᱟᱫᱚ ᱰᱮᱢ ᱱᱟᱦᱟᱜ ᱚᱱᱛᱮ ᱨᱮ ᱛᱟᱵᱚ ᱢᱮᱱᱟᱜᱼᱟ, ᱚᱱᱛᱮ ᱜᱮ ᱱᱟᱦᱟᱜ ᱞᱮ ᱪᱟᱞᱟᱜᱼᱟ᱾ ᱟᱫᱚ ᱠᱷᱩᱵ ᱜᱟᱱ ᱯᱮᱲᱟ, ᱢᱟᱱᱮ ᱠᱷᱩᱵ ᱜᱟᱱ ᱵᱟᱞᱮ ᱥᱟᱢᱵᱲᱟᱣ ᱫᱟᱲᱮᱭᱟᱠᱚ ᱠᱟᱱᱟ᱾ ᱟᱨ ᱡᱟᱦᱟᱸ ᱠᱤ ᱱᱟᱦᱟᱜ ᱟᱹᱰᱤ ᱜᱟᱱ ᱯᱮᱲᱟ ᱠᱚ ᱦᱮᱡ ᱟᱠᱟᱱᱟ᱾ ᱛᱚ ᱱᱟᱦᱟᱜ ᱚᱱᱟ ᱯᱮᱲᱟ ᱠᱚᱜᱮ ᱱᱟᱦᱟᱜ ᱠᱚ ᱦᱮᱡ ᱟᱠᱟᱱᱟ᱾ ᱟᱨ ᱨᱚᱠᱚᱡ ᱚᱣᱟᱨ ᱯᱨᱳᱜᱨᱟᱢ ᱱᱮᱥᱟᱜ ᱪᱮᱫ ᱞᱮᱠᱟ ᱦᱩᱭᱩᱜ ᱠᱟᱱᱟ, ᱟᱫᱚ ᱱᱟᱦᱟᱜ ᱱᱮᱥ ᱱᱟᱦᱟᱜ ᱠᱟᱹᱴᱤᱡ ᱠᱚ ᱵᱷᱤᱲ ᱧᱚᱜ ᱟᱠᱟᱱᱟ ᱡᱟᱣ ᱥᱮᱨᱢᱟ ᱠᱷᱚᱱᱟᱜ ᱫᱚ᱾ ᱟᱫᱚ ᱚᱱᱟ ᱦᱚᱸ ᱡᱚᱛᱚ ᱠᱚ ᱧᱮᱞ ᱥᱟᱸᱜᱮᱭᱟ᱾ ᱛᱚ ᱵᱷᱤᱰᱤᱭᱳ ᱛᱟᱵᱚ ᱠᱚᱱᱴᱤᱱᱤᱭᱩ ᱛᱟᱦᱮᱱ ᱯᱮ, ᱟᱞᱚᱯᱮ ᱥᱠᱤᱯᱟ, ᱢᱩᱪᱟᱹᱫ ᱫᱷᱟᱹᱵᱤᱡ ᱱᱤᱦᱟᱹᱛ ᱧᱮᱞ ᱢᱟ᱾ ᱟᱨ ᱱᱚᱜᱼᱚ ᱱᱚᱝᱠᱟ ᱱᱟᱦᱟᱜ ᱱᱚᱰᱮ ᱵᱟᱨᱟᱦᱤ ᱞᱮ ᱴᱟᱱᱟᱣ ᱟᱠᱟᱫ ᱛᱟᱵᱚᱱᱟ᱾ ᱟᱨ ᱱᱚᱝᱠᱟ ᱰᱩᱢ ᱠᱚ ᱢᱮᱱᱟᱜ ᱧᱚᱜᱼᱟ᱾ ᱟᱨ ᱱᱚᱰᱮ ᱱᱟᱦᱟᱜ ᱨᱚᱠᱚᱡ ᱱᱟᱦᱟᱜ ᱚᱣᱟᱨ ᱦᱚᱪᱚ ᱠᱚ ᱞᱟᱹᱜᱤᱫ ᱞᱮ᱾ ᱟᱨ ᱯᱮᱲᱟ ᱦᱚᱲ ᱠᱚ ᱱᱚᱛᱮ ᱨᱮ ᱟᱹᱰᱤ ᱜᱟᱱ ᱠᱚ ᱦᱮᱡ ᱥᱮᱴᱮᱨ ᱜᱚᱫᱚᱜ ᱠᱟᱱᱟ ᱵᱟᱹᱭ ᱵᱟᱹᱭ ᱛᱮ ᱱᱟᱦᱟᱜ᱾ ᱟᱨ ᱟᱹᱣᱨᱤ ᱠᱚ ᱦᱮᱡ ᱪᱟᱵᱟᱜᱼᱟ, ᱯᱮᱲᱟ ᱦᱚᱲ ᱱᱟᱦᱟᱜ ᱠᱚ ᱦᱤᱡᱩᱜ ᱞᱟᱹᱜᱤᱫ᱾ ᱟᱨ ᱱᱚᱰᱮ ᱫᱚ ᱱᱟᱦᱟᱜ ᱱᱚᱜᱼᱚ ᱱᱚᱝᱠᱟ ᱛᱟᱵᱚᱱ ᱨᱚᱠᱚᱡ ᱚᱣᱟᱨ ᱯᱨᱳᱜᱨᱟᱢ ᱱᱟᱦᱟᱜ ᱦᱩᱭᱩᱜ ᱠᱟᱱᱟ᱾ ᱟᱨ ᱱᱚᱜᱼᱚ ᱱᱚᱝᱠᱟ ᱱᱟᱦᱟᱜ ᱟᱞᱮ ᱠᱚᱢᱤᱴᱤ ᱠᱚᱲᱟ ᱠᱚ ᱦᱮᱡ ᱥᱮᱴᱮᱨ ᱟᱠᱟᱱ ᱛᱟᱵᱚᱱᱟ᱾ ᱟᱨ ᱱᱩᱠᱩ ᱠᱚ ᱱᱟᱦᱟᱜ ᱟᱹᱰᱤ ᱠᱩᱨᱩᱢᱩᱴᱩ ᱟᱠᱟᱫ ᱠᱚ ᱠᱚᱢᱤᱴᱤ ᱠᱚᱲᱟ ᱱᱟᱦᱟᱜ, ᱡᱟᱦᱟᱸ ᱠᱤ ᱱᱚᱜᱼᱚ ᱱᱚᱝᱠᱟ ᱟᱹᱰᱤ ᱟᱭᱢᱟ ᱯᱮᱲᱟ ᱠᱚ ᱦᱮᱡ ᱥᱮᱴᱮᱨ ᱟᱠᱟᱱᱟ ᱱᱚᱣᱟ ᱨᱚᱠᱚᱡ ᱚᱣᱟᱨ ᱨᱮ ᱱᱟᱦᱟᱜ᱾ ᱟᱫᱚ ᱱᱚᱜᱼᱚ ᱱᱚᱝᱠᱟ ᱱᱟᱦᱟᱜ ᱢᱩᱪᱟᱹᱫ ᱫᱷᱟᱹᱵᱤᱡ ᱵᱷᱤᱰᱤᱭᱳ ᱠᱚ ᱧᱮᱞ ᱢᱟ᱾ ᱟᱨ ᱟᱹᱰᱤ ᱟᱭᱢᱟ ᱯᱮᱲᱟ ᱱᱚᱛᱮ ᱯᱮᱲᱟ ᱠᱚᱲᱟ ᱠᱚ ᱦᱮᱡ ᱥᱮᱴᱮᱨ ᱟᱠᱟᱱᱟ᱾ ᱛᱮᱦᱮᱧᱟᱜ ᱱᱚᱣᱟ ᱵᱚᱨᱥᱚ ᱨᱮᱫᱚ ᱨᱚᱠᱚᱡ ᱚᱣᱟᱨ ᱯᱨᱳᱜᱨᱟᱢ ᱫᱚ ᱟᱹᱰᱤ ᱵᱷᱤᱲ ᱜᱮ ᱱᱟᱦᱟᱜ ᱦᱩᱭᱩᱜ ᱠᱟᱱ ᱛᱟᱵᱚᱱᱟ᱾ ᱟᱫᱚ ᱱᱚᱜᱼᱚ ᱱᱚᱝᱠᱟ ᱱᱟᱦᱟᱜ ᱢᱩᱪᱟᱹᱫ ᱛᱟᱵᱚ ᱵᱷᱤᱰᱤᱭᱳ ᱧᱮᱞ ᱯᱮ᱾ ᱟᱨ ᱱᱚᱜᱼᱚ ᱱᱚᱝᱠᱟ ᱛᱟᱵᱚᱱ ᱱᱟᱦᱟᱜ ᱟᱹᱰᱤ ᱟᱭᱢᱟ ᱯᱮᱲᱟ ᱠᱚ ᱦᱮᱡ ᱥᱮᱴᱮᱨ ᱟᱠᱟᱱᱟ᱾ ᱱᱩᱠᱩ ᱱᱟᱦᱟᱜ ᱡᱟᱦᱟᱸ ᱨᱚᱠᱚᱡ ᱚᱣᱟᱨ ᱦᱮᱯᱨᱟᱣ ᱨᱮ ᱛᱮᱦᱮᱧ ᱡᱳᱜᱽᱫᱟᱱ ᱠᱚ ᱤᱫᱤ ᱟᱠᱟᱫᱼᱟ᱾ ᱟᱹᱰᱤ ᱥᱟᱺᱜᱤᱧ ᱥᱟᱺᱜᱤᱧ ᱠᱷᱚᱱ ᱯᱮᱲᱟ ᱦᱚᱲ ᱠᱚ ᱦᱮᱡ ᱟᱠᱟᱱᱟ ᱟᱨ ᱧᱮᱧᱮᱞ ᱦᱚᱲ ᱠᱚ ᱱᱚᱜᱼᱚ ᱱᱚᱝᱠᱟ ᱟᱹᱰᱤ ᱠᱚ ᱵᱷᱤᱲ ᱟᱠᱟᱱᱟ᱾ ᱱᱮᱥ ᱱᱚᱜᱼᱚ ᱱᱚᱝᱠᱟ ᱛᱟᱵᱚᱱ ᱟᱹᱰᱤ ᱨᱟᱹᱥᱠᱟᱹ ᱵᱩᱡᱷᱟᱹᱜ ᱠᱟᱱᱟ ᱠᱚ ᱟᱞᱮ ᱠᱚᱢᱤᱴᱤ ᱠᱚᱲᱟ ᱠᱚ᱾ ᱱᱚᱜᱼᱚ ᱱᱚᱝᱠᱟ ᱱᱟᱦᱟᱜ ᱱᱚᱰᱮ ᱫᱚ ᱠᱩᱲᱤ ᱥᱠᱟᱣᱩᱴ ᱜᱮ ᱛᱟᱵᱚᱱ, ᱟᱨ ᱡᱟᱦᱟᱸ ᱠᱤ ᱱᱚᱜᱼᱚ ᱱᱚᱝᱠᱟ ᱱᱟᱦᱟᱜ ᱯᱟᱪᱷᱮ ᱨᱚᱠᱚᱡ ᱠᱚᱠᱚ ᱮᱠᱥᱴᱨᱟ ᱠᱚ ᱫᱚᱦᱚ ᱟᱠᱟᱫ ᱠᱚᱣᱟ, ᱚᱱᱟ ᱦᱤᱥᱟᱹᱵ ᱛᱮ ᱱᱟᱦᱟᱜ ᱱᱩᱠᱤᱱ ᱫᱚ ᱱᱟᱦᱟᱜ ᱠᱤᱱ ᱪᱮᱠ ᱧᱚᱜᱮᱫ ᱠᱚᱣᱟ᱾ ᱟᱨ ᱱᱩᱠᱩ ᱫᱚ ᱟᱞᱮ ᱟᱹᱛᱩ ᱨᱮᱱ ᱠᱩᱲᱤ ᱜᱮ ᱱᱟᱦᱟᱜ᱾ ᱟᱨ ᱱᱚᱜᱼᱚ ᱱᱚᱝᱠᱟ ᱛᱟᱵᱚᱱ ᱪᱮᱠ ᱱᱟᱦᱟᱜ ᱦᱩᱭᱩᱜ ᱠᱟᱱᱟ᱾ ᱟᱨ ᱵᱷᱤᱰᱤᱭᱳ ᱛᱟᱵᱚᱱ ᱢᱩᱪᱟᱹᱫ ᱫᱷᱟᱹᱵᱤᱡ ᱧᱮᱞ ᱢᱟ᱾ ᱛᱮᱦᱮᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ᱾ ᱟᱨ ᱱᱚᱜᱼᱚ ᱱᱚᱝᱠᱟᱱᱟᱜ ᱟᱹᱰᱤ ᱱᱟᱯᱟᱭ ᱨᱚᱠᱚᱡ ᱚᱣᱟᱨ ᱦᱮᱯᱨᱟᱣ ᱱᱮᱥ ᱟᱹᱰᱤ ᱯᱨᱚᱛᱤᱡᱳᱜᱤᱛᱟ ᱠᱚ ᱤᱫᱤ ᱟᱠᱟᱫ ᱛᱟᱵᱚᱱᱟ᱾ ᱟᱨ ᱤᱧ ᱢᱟᱧ ᱢᱮᱛᱟ ᱯᱮ ᱠᱟᱱᱟ ᱯᱷᱟᱨᱟᱠ ᱯᱷᱟᱨᱟᱠ ᱛᱤᱸᱜᱩᱱ ᱯᱮ᱾ ᱮ ᱥᱠᱟᱣᱩᱴ, ᱱᱟᱥᱮᱱᱟᱜ ᱯᱷᱟᱨᱟᱠ ᱯᱷᱟᱨᱟᱠ ᱛᱤᱸᱜᱩ ᱦᱚᱪᱚ ᱠᱚᱵᱤᱱ᱾ ᱦᱳᱭ, ᱦᱳᱭ᱾ 20 ᱢᱤᱱᱤᱴ᱾ 20 ᱢᱤᱱᱤᱴ ᱞᱚᱜᱚᱱ ᱜᱮ ᱦᱩᱭᱩᱜᱼᱟ᱾ ᱡᱟᱦᱟᱸ ᱠᱤ ᱱᱚᱰᱮ ᱫᱚ ᱨᱚᱠᱚᱡ ᱫᱚ ᱯᱨᱳᱜᱨᱟᱢ, ᱟᱨ ᱱᱚᱰᱮ ᱦᱟᱸᱜ ᱴᱟᱭᱤᱢ ᱞᱮ ᱮᱢ ᱟᱠᱟᱫ ᱠᱚᱣᱟ 20 ᱢᱤᱱᱤᱴ, ᱡᱟᱦᱟᱸ ᱠᱤ 20 ᱢᱤᱱᱤᱴ, ᱟᱨ ᱤᱱᱟᱹ ᱵᱷᱤᱛᱨᱤ ᱨᱮᱜᱮ ᱱᱟᱦᱟᱜ ᱡᱟᱦᱟᱸ ᱨᱚᱠᱚᱡ ᱱᱟᱦᱟᱜ ᱠᱚ ᱚᱣᱟᱨ ᱠᱚᱣᱟ, ᱟᱨ ᱡᱟᱦᱟᱸᱭ ᱱᱟᱦᱟᱜ ᱨᱚᱠᱚᱡ ᱰᱷᱮᱨᱮ ᱚᱣᱟᱨ ᱠᱚᱣᱟ, ᱩᱱᱤ ᱜᱮ ᱱᱟᱦᱟᱜ ᱯᱨᱟᱭᱤᱡᱽ ᱨᱤᱱᱤᱡ ᱦᱚᱠᱫᱟᱨᱮ ᱦᱩᱭᱩᱜᱼᱟ᱾ ᱟᱨ ᱱᱚᱣᱟ ᱨᱮᱭᱟᱜ ᱯᱨᱟᱭᱤᱡᱽ ᱫᱚ ᱱᱟᱦᱟᱜ ᱡᱟᱦᱟᱸ ᱠᱤ ᱛᱟᱭᱚᱢ ᱛᱮ ᱱᱟᱦᱟᱜ ᱵᱚ ᱵᱟᱲᱟᱭ ᱧᱟᱢᱟ᱾ ᱟᱫᱚ ᱵᱷᱤᱰᱤᱭᱳ ᱨᱮᱫᱚ ᱠᱚᱱᱴᱤᱱᱤᱭᱩ ᱛᱟᱦᱮᱱᱟ, ᱢᱩᱪᱟᱹᱫ ᱫᱷᱟᱹᱵᱤᱡ ᱧᱮᱞ ᱢᱟ᱾ ᱟᱨ ᱱᱚᱜᱼᱚ ᱱᱚᱝᱠᱟ ᱱᱟᱦᱟᱜ, ᱟᱨ ᱱᱤᱛᱚᱜ ᱱᱟᱦᱟᱜ ᱴᱟᱭᱤᱢ ᱦᱩᱭᱱᱟ, ᱟᱨ ᱱᱩᱠᱩ ᱱᱟᱦᱟᱜ ᱨᱚᱠᱚᱡ ᱠᱚ ᱚᱣᱟᱨᱮᱫ ᱠᱚᱣᱟ᱾ ᱱᱚᱜᱼᱚ ᱱᱚᱝᱠᱟ ᱟᱹᱰᱤ ᱟᱭᱢᱟ ᱯᱮᱲᱟ ᱦᱚᱲ ᱠᱚ ᱦᱮᱡ ᱟᱠᱟᱱᱟ᱾ ᱟᱨ ᱱᱚᱜᱼᱚ ᱱᱚᱝᱠᱟ ᱯᱮᱲᱟ ᱦᱚᱲ ᱠᱚ ᱦᱮᱡ ᱥᱮᱴᱮᱨ ᱟᱠᱟᱱ ᱛᱟᱦᱮᱱᱟ᱾ ᱟᱯᱮ ᱠᱚᱭᱚᱜ ᱠᱟᱠᱚ ᱯᱮ, ᱠᱚᱭᱚᱜ ᱠᱟᱠᱚ ᱯᱮ ᱟᱯᱮ ᱦᱚᱸ᱾ ᱦᱳᱭ, ᱵᱟᱝᱟ, ᱵᱟᱨᱭᱟ ᱛᱮ ᱨᱮᱦᱚᱸ ᱠᱚᱭᱚᱜ ᱠᱟᱠᱚ ᱯᱮ᱾ ᱵᱟᱨᱭᱟ ᱛᱤ ᱨᱮᱦᱚᱸ ᱪᱮᱫ ᱦᱚᱸ ᱵᱟᱝ ᱠᱟᱱᱟ᱾ ᱠᱚᱭᱚᱜ ᱠᱟᱠᱚ ᱯᱮ, ᱢᱤᱫ ᱴᱷᱮᱱ ᱟᱞᱚ ᱠᱚ ᱢᱤᱫ ᱴᱷᱮᱱ ᱠᱚ᱾ ᱡᱟᱦᱟᱸᱭ ᱢᱤᱫ ᱴᱷᱮᱱ ᱠᱚ, ᱩᱱᱠᱩ ᱫᱚ ᱵᱟᱱᱟ ᱦᱚᱲ ᱠᱤᱱ ᱠᱮᱱᱥᱮᱞᱚᱜᱼᱟ᱾ ᱚᱱᱟ ᱮᱞᱟᱣᱩᱱᱥ ᱵᱤᱱ᱾ ᱥᱩᱨ ᱥᱩᱨ ᱠᱷᱟᱱ ᱯᱮ ᱮᱲᱮᱭᱟ᱾ ᱯᱷᱟᱨᱟᱠ ᱯᱷᱟᱨᱟᱠ ᱧᱚᱜᱚᱜ ᱯᱮ᱾ ᱮᱯᱮᱢ ᱟᱞᱚ ᱯᱮ ᱮᱯᱮᱢᱟ᱾ ᱢᱮᱛᱟ ᱠᱚᱢ ᱫᱟᱜ ᱵᱷᱤᱛᱤᱨ ᱨᱮ ᱠᱮᱢᱨᱟ ᱞᱮ ᱞᱟᱜᱟᱣ ᱠᱟᱜᱼᱟ᱾ ᱧᱮᱞ ᱧᱮᱞ ᱛᱮ 1 ᱢᱤᱱᱤᱴ ᱪᱟᱞᱟᱣᱮᱱᱟ᱾ ᱡᱩᱫᱤ ᱚᱠᱚᱭ ᱯᱟᱨᱴᱤᱥᱤᱯᱮᱴ ᱵᱟᱲᱟ ᱥᱟᱱᱟᱭᱮᱫ ᱯᱮ, ᱱᱤᱛ ᱦᱚᱸᱯᱮ ᱵᱚᱞᱚ ᱫᱟᱲᱮᱭᱟᱜ ᱜᱮᱭᱟ᱾ ᱥᱟᱨᱮᱡ ᱟᱠᱟᱱ ᱚᱠᱛᱚ ᱨᱮ ᱵᱚᱞᱚ ᱫᱟᱲᱮᱭᱟᱜᱼᱟ ᱯᱮ, ᱡᱟᱦᱟᱸ ᱯᱮ ᱦᱤᱡᱩᱜᱼᱟ᱾ 20 ᱢᱤᱱᱤᱴ᱾ ᱱᱚᱰᱮ ᱠᱚᱭᱚᱜ ᱢᱮ᱾ ᱡᱟᱦᱟᱸᱭ ᱡᱟᱦᱟᱸ ᱨᱮᱜᱮ ᱯᱮ ᱦᱟᱞᱟᱝ ᱫᱟᱲᱮᱭᱟᱠᱚᱣᱟ, ᱵᱷᱤᱲᱟᱹᱣ ᱠᱟᱛᱮ ᱟᱞᱚ ᱯᱮ ᱛᱟᱦᱮᱱᱟ᱾ ᱮᱯᱮᱢ ᱵᱟᱝᱟ, ᱵᱷᱤᱲᱟᱹᱣ ᱠᱟᱛᱮ ᱵᱟᱝᱟ, ᱵᱟᱝᱠᱷᱟᱱ ᱫᱚᱦᱲᱟ ᱞᱮᱱᱠᱷᱟᱱ ᱫᱚ ᱯᱟᱹᱪᱷᱞᱟᱹ ᱠᱚ ᱥᱟᱢᱱᱟ ᱠᱚ ᱟᱵᱚᱨᱮᱱ ᱠᱚᱢᱤᱴᱤ ᱠᱚᱲᱟ ᱟᱨ ᱠᱩᱲᱤ ᱧᱮᱞ ᱧᱚᱜ ᱠᱚᱢᱟ᱾ ᱵᱟᱹᱜᱤ ᱥᱟᱹᱦᱤᱡ ᱠᱟᱛᱷᱟ ᱠᱚᱢᱟ, ᱟᱞᱮ ᱱᱟᱜ ᱱᱚᱰᱮ ᱞᱟᱹᱜᱤᱫ ᱫᱚ ᱡᱚᱨᱤᱢᱟᱱᱟ ᱞᱮ ᱵᱮᱵᱚᱥᱛᱷᱟ ᱟᱠᱟᱫᱟ᱾ ᱦᱚᱸ, ᱠᱚᱢᱤᱴᱤ ᱨᱮ ᱠᱮᱢᱮᱨᱟ ᱵᱷᱟᱹᱜᱤ ᱥᱟᱹᱦᱤᱡ ᱞᱟᱜᱟᱣ ᱢᱟ, ᱡᱟᱛᱮ ᱚᱪᱷᱚᱲ ᱯᱤᱪᱷᱚᱲ ᱨᱮᱱᱟᱜ ᱠᱮᱢᱮᱨᱟ ᱵᱟᱝ ᱦᱩᱭᱩᱜ ᱢᱟ᱾ ᱡᱟᱦᱳᱠ, ᱯᱟᱞᱮ ᱠᱚ ᱧᱟᱢᱮᱫ ᱠᱚᱜᱮᱭᱟ, ᱠᱚᱪᱷᱟ ᱢᱟ ᱥᱚᱸᱜᱮ ᱠᱚ ᱚᱨ ᱨᱟᱠᱟᱵᱮᱫ ᱠᱚᱣᱟ ᱠᱚᱪᱷᱟ ᱨᱮ᱾ ᱮᱸᱰᱮ ᱠᱷᱚᱱ ᱜᱮᱞᱮ ᱵᱷᱟᱹᱵᱤᱭᱮᱫᱟ ᱡᱮ ᱵᱷᱟᱹᱜᱤ ᱜᱮᱠᱚ ᱧᱟᱢᱮᱫ ᱠᱚᱣᱟ᱾ ᱟᱨᱮ, ᱡᱟᱭᱜᱟ ᱢᱮᱱᱟᱜ ᱜᱮᱭᱟ, ᱡᱟᱭᱜᱟ ᱢᱮᱱᱟᱜ ᱜᱮᱭᱟ, ᱡᱟᱦᱟᱸᱭ ᱡᱟᱦᱟᱸ ᱨᱮᱜᱮ ᱯᱮ ᱦᱟᱞᱟᱝ ᱫᱟᱲᱮᱭᱟᱜ ᱠᱚᱣᱟ ᱱᱚᱣᱟ ᱵᱷᱤᱛᱨᱤ ᱨᱮ᱾ ᱟᱨᱟᱢ ᱥᱮ᱾ ᱟᱫᱚ ᱱᱚᱜᱼᱚ ᱱᱚᱝᱠᱟ ᱛᱮ ᱱᱟᱦᱟᱜ ᱟᱹᱰᱤ ᱡᱳᱨᱥᱳᱨ ᱨᱮ ᱱᱤᱛᱚᱜ ᱨᱚᱠᱚᱡ ᱚᱣᱟᱨ ᱪᱟᱹᱞᱩ ᱟᱠᱟᱱᱟ, ᱡᱟᱦᱟᱸ ᱠᱤ ᱱᱚᱣᱟ 20 ᱢᱤᱱᱤᱴ ᱚᱠᱛᱚ ᱠᱚ ᱮᱢ ᱟᱠᱟᱫ ᱠᱚᱣᱟ᱾ ᱟᱫᱚ ᱱᱚᱰᱮ ᱟᱹᱰᱤ ᱟᱭᱢᱟ ᱯᱮᱲᱟ ᱠᱚ ᱯᱟᱨᱴᱤᱥᱤᱯᱮᱴ ᱟᱠᱟᱫ ᱛᱟᱵᱚᱱᱟ, ᱟᱨ ᱱᱚᱛᱮ ᱦᱚᱸᱯᱮ ᱧᱮᱞᱮᱫ ᱠᱚᱣᱟ, ᱱᱩᱜᱼᱩ ᱱᱩᱠᱩ ᱱᱟᱦᱟᱜ ᱯᱮᱲᱟ ᱦᱚᱲ ᱠᱚ ᱟᱹᱰᱤ ᱦᱚᱲ ᱠᱚ ᱦᱮᱡ ᱟᱠᱟᱱᱟ᱾ ᱟᱨ ᱢᱟᱲᱟᱝ ᱥᱮᱨᱢᱟ ᱦᱚᱸ ᱵᱷᱤᱰᱤᱭᱳᱧ ᱟᱲᱟᱜ ᱞᱮᱫᱼᱟ, ᱩᱱ ᱡᱚᱦᱚᱜ ᱛᱟᱦᱮᱱ ᱩᱱᱟᱹᱜ ᱫᱚ ᱵᱟᱠᱚ ᱵᱷᱤᱲ ᱞᱮᱱ ᱛᱟᱦᱮᱸᱫ, ᱱᱤᱭᱟᱹ ᱥᱮᱨᱢᱟ ᱫᱚ ᱟᱹᱰᱤ ᱥᱚᱠᱛᱚ ᱜᱮᱠᱚ ᱵᱷᱤᱲ ᱟᱠᱟᱱ ᱛᱟᱵᱚᱱᱟ᱾ ᱛᱚ ᱚᱱᱟᱜᱮ ᱱᱟᱦᱟᱜ ᱟᱞᱮ ᱯᱟᱛᱟ ᱯᱟᱨᱟᱵᱽ ᱨᱮᱫᱚ ᱥᱯᱮᱥᱟᱞ ᱡᱟᱦᱟᱸ ᱠᱤ ᱨᱚᱠᱚᱡ ᱚᱣᱟᱨ ᱦᱮᱯᱨᱟᱣ, ᱱᱚᱣᱟ ᱫᱚ ᱱᱟᱦᱟᱜ ᱟᱹᱰᱤ ᱨᱚᱢᱡᱚᱠ ᱡᱚᱢᱚᱠ ᱛᱮ ᱦᱩᱭᱩᱜᱼᱟ᱾ ᱛᱚ ᱱᱚᱜᱼᱚ ᱱᱚᱝᱠᱟ ᱱᱟᱦᱟᱜ ᱯᱟᱛᱟ ᱯᱟᱨᱟᱵᱽ ᱩᱯᱚᱞᱚᱠᱠᱷᱮ ᱟᱹᱰᱤ ᱟᱭᱢᱟ ᱯᱮᱲᱟ ᱠᱚ ᱦᱮᱡ ᱥᱮᱴᱮᱨ ᱟᱠᱟᱱ ᱛᱟᱵᱚᱱᱟ᱾ ᱟᱫᱚ ᱱᱚᱣᱟ ᱜᱮ ᱱᱟᱦᱟᱜ ᱨᱚᱠᱚᱡ ᱚᱣᱟᱨ ᱠᱚ ᱫᱚᱦᱚ ᱟᱠᱟᱫᱼᱟ᱾ ᱵᱟᱭ, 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 ᱵᱟᱭ ᱨᱟᱠᱟᱵ᱾ ᱵᱟᱭ ᱠᱷᱩᱞᱟᱹ᱾ ᱠᱷᱟᱨᱟᱯ ᱠᱟᱱᱟ ᱠᱮᱢᱮᱨᱟ᱾ ᱠᱷᱟᱨᱟᱯ ᱠᱟᱱᱟ᱾ ᱱᱩᱭ, ᱱᱩᱭ, ᱵᱤᱴᱤ, ᱱᱩᱭ ᱵᱤᱴᱤ, ᱵᱤᱴᱤ, ᱢᱟᱹᱭ᱾ ᱵᱟᱞᱮ ᱢᱟᱹᱭ, ᱦᱚᱯᱚᱱ ᱢᱟᱹᱭ, ᱦᱚᱯᱚᱱ ᱠᱩᱲᱤ, ᱱᱩᱭ᱾ ᱦᱳᱭ, ᱚᱱᱛᱮ ᱪᱮᱠ ᱧᱚᱜ ᱠᱚᱢ, ᱪᱮᱠ ᱧᱚᱜ ᱠᱚᱢ᱾ ᱱᱩᱠᱤᱱ ᱮᱴᱟᱜ ᱠᱤᱱ ᱠᱚᱭᱚᱜ ᱠᱮᱜᱼᱟ, ᱟᱞᱮ ᱠᱚ ᱠᱚᱭᱚᱜ ᱞᱤᱧᱟ᱾ ᱧᱮᱞ, ᱵᱤᱴᱤ ᱧᱮᱞ ᱠᱮ, ᱩᱱᱠᱤᱱ ᱧᱮᱞ ᱠᱮ, ᱟᱡ ᱛᱮᱜᱮ ᱧᱮᱞ ᱠᱮ, ᱥᱩᱨ ᱥᱩᱨ ᱧᱮᱞ ᱠᱮ᱾ ᱮᱯᱮᱢ, ᱮᱯᱮᱢ ᱩᱛᱟᱹᱨ ᱱᱟᱠᱤᱱ, ᱯᱟᱠᱠᱟ ᱞᱟᱹᱭ ᱢᱮ, ᱜᱮᱨᱮᱱᱴᱤ᱾ ᱵᱟᱠᱷᱟᱱ ᱟᱢ ᱫᱩ᱾ ᱯᱮ ᱱᱟᱦᱟᱜ ᱯᱷᱳᱱ ᱯᱮ ᱱᱟᱦᱟᱜ ᱞᱮ ᱵᱟᱝ᱾ ᱦᱮᱸ, ᱵᱟᱠᱷᱟᱱ᱾ ᱟᱨ ᱱᱚᱜᱼᱚ ᱱᱚᱝᱠᱟ ᱛᱟᱵᱚᱱ ᱱᱤᱛᱚᱜ ᱱᱟᱦᱟᱜ ᱚᱠᱛᱚ ᱱᱟᱦᱟᱜ 4 ᱢᱤᱱᱤᱴ ᱥᱟᱨᱮᱡ ᱟᱠᱟᱱᱟ᱾ ᱟᱨ 4 ᱢᱤᱱᱤᱴ ᱯᱚᱨᱮ ᱜᱮ ᱱᱟᱦᱟᱜ ᱡᱟᱦᱟᱸ ᱪᱟᱞᱟᱜ, ᱢᱟᱱᱮ ᱨᱚᱠᱚᱡ ᱠᱚ ᱞᱮᱠᱷᱟ, ᱚᱠᱚᱭ ᱛᱤᱱᱟᱹᱜ ᱮ ᱚᱣᱟᱨ ᱟᱠᱟᱫ ᱠᱚᱣᱟ᱾ ᱟᱨ ᱚᱱᱟᱜᱮ ᱱᱟᱦᱟᱜ ᱵᱚᱱ ᱧᱮᱞᱟ, ᱚᱱᱟ ᱛᱟᱺᱜᱤ ᱨᱮ ᱱᱟᱦᱟᱜ ᱢᱮᱱᱟᱜ ᱟᱠᱟᱫ ᱵᱚᱱᱟ ᱡᱚᱛᱚ ᱦᱚᱲ ᱜᱮ᱾ ᱛᱚ ᱵᱷᱤᱰᱤᱭᱳ ᱛᱟᱵᱚ ᱠᱚᱱᱴᱤᱱᱤᱭᱩ ᱛᱟᱦᱮᱱ ᱯᱮ, ᱢᱩᱪᱟᱹᱫ ᱫᱷᱟᱹᱵᱤᱡ ᱧᱮᱞ ᱢᱟ᱾ ᱟᱨ ᱱᱤᱛᱚᱜ ᱱᱟᱦᱟᱜ ᱱᱚᱜᱼᱚᱭ 4 ᱢᱤᱱᱤᱴ ᱚᱠᱛᱚ ᱥᱟᱨᱮᱡ ᱟᱠᱟᱱᱟ, ᱱᱤᱭᱟᱹ ᱵᱷᱤᱛᱨᱤ ᱨᱮ ᱡᱟᱦᱟᱸ ᱱᱟᱦᱟᱜ ᱛᱤᱱᱟᱹᱜ ᱨᱚᱠᱚᱡ ᱚᱠᱚᱭ ᱰᱷᱮᱨ ᱮ ᱚᱣᱟᱨᱮᱫ ᱠᱚᱣᱟ, ᱟᱨ ᱛᱚᱵᱮ ᱱᱟᱦᱟᱜ ᱵᱟᱲᱟᱭ ᱧᱟᱢᱟᱵᱚᱱ᱾ ᱛᱚ ᱟᱨ ᱱᱚᱜᱼᱚ ᱱᱚᱝᱠᱟ ᱟᱹᱰᱤ ᱟᱭᱢᱟ ᱯᱮᱲᱟ ᱠᱚ ᱦᱮᱡ ᱥᱮᱴᱮᱨ ᱟᱠᱟᱱ ᱛᱟᱵᱚᱱᱟ ᱛᱮᱦᱮᱧᱟᱜ ᱫᱤᱱ ᱨᱮᱫᱚ᱾ ᱟᱨ ᱛᱚ ᱵᱷᱤᱰᱤᱭᱳ ᱛᱟᱵᱚ ᱠᱚᱱᱴᱤᱱᱤᱭᱩ ᱢᱩᱪᱟᱹᱫ ᱫᱷᱟᱹᱵᱤᱡ ᱛᱟᱦᱮᱱ ᱢᱟ᱾ ᱯᱟᱹᱥᱤ ᱚᱲᱟᱜ ᱢᱮ ᱦᱟᱱᱠᱟ ᱛᱮ ᱵᱮᱥ ᱠᱚ ᱯᱟᱲᱟᱜ᱾ ᱟᱨ 2 ᱢᱤᱱᱤᱴ ᱛᱟᱵᱚᱱ ᱦᱟᱸᱜ ᱥᱚᱢᱚᱭ ᱥᱟᱨᱮᱡ ᱮᱱᱟ, 2 ᱢᱤᱱᱤᱴ ᱥᱚᱢᱚᱭ ᱥᱟᱨᱮᱡ ᱮᱱᱟ᱾ ᱱᱟᱥᱮ ᱛᱤ ᱟᱞᱚ ᱯᱮ ᱟᱬᱜᱚ ᱵᱟᱲᱟᱭᱟ᱾ 19, 20, 21, 22, 23, 24, 25᱾ ᱚᱠᱚᱭ ᱠᱟᱱᱟ ᱩᱱᱤ? 12, 13, 14, 15, 16, 17, 18᱾ ᱟᱨ ᱱᱚᱜᱼᱚ ᱱᱚᱝᱠᱟ ᱦᱟᱸᱜ ᱱᱚᱰᱮ ᱞᱮᱠᱷᱟ ᱪᱟᱹᱞᱩ ᱟᱠᱟᱱ ᱛᱟᱵᱚᱱᱟ᱾ ᱟᱨ ᱱᱚᱣᱟ ᱫᱷᱤᱱᱟᱹᱝ ᱱᱟᱦᱟᱜ ᱵᱟᱲᱟᱭᱚᱜᱼᱟ ᱠᱤ ᱛᱤᱱᱟᱹᱜ ᱚᱠᱚᱭ ᱨᱚᱠᱚᱡ ᱮ ᱚᱣᱟᱨ ᱟᱠᱟᱫ ᱠᱚᱣᱟ᱾ ᱟᱨ ᱫᱷᱤᱱᱟᱹᱝ ᱫᱚ ᱱᱟᱦᱟᱜ ᱰᱷᱟᱹᱵᱩᱞ ᱢᱮᱱᱟᱜᱼᱟ, ᱟᱫᱚ ᱰᱷᱟᱹᱵᱩᱞ ᱡᱚᱦᱚᱜ ᱜᱮ ᱱᱟᱦᱟᱜ ᱚᱱᱟ ᱯᱨᱟᱭᱤᱡᱽ ᱫᱚᱞᱮ ᱮᱢᱟ ᱠᱚᱣᱟ ᱦᱚᱲ ᱵᱷᱤᱲ ᱨᱮᱜᱮ ᱱᱟᱦᱟᱜ᱾ ᱟᱫᱚ ᱚᱱᱮ ᱚᱱᱠᱟ ᱛᱟᱵᱚ ᱵᱷᱤᱰᱤᱭᱳ ᱨᱮᱫᱚ ᱠᱚᱱᱴᱤᱱᱤᱭᱩ ᱛᱟᱦᱮᱱ ᱢᱟ ᱟᱨ ᱢᱩᱪᱟᱹᱫ ᱫᱷᱟᱹᱵᱤᱡ ᱱᱟᱦᱟᱜ ᱚᱠᱚᱭ ᱦᱚᱠᱫᱟᱨᱚᱜ ᱠᱟᱱᱟ ᱛᱮᱦᱮᱧᱟᱜ ᱱᱚᱣᱟ 2025 ᱨᱮᱭᱟᱜ ᱨᱚᱠᱚᱡ ᱚᱣᱟᱨ ᱦᱮᱯᱨᱟᱣ ᱨᱮ ᱟᱹᱰᱤ ᱟᱭᱢᱟ ᱯᱮᱲᱟ ᱠᱚ ᱯᱟᱨᱴᱤᱥᱤᱯᱮᱴ ᱞᱮᱫ ᱛᱟᱵᱚᱱᱟ᱾ ᱚᱱᱟ ᱵᱷᱤᱛᱨᱤ ᱠᱷᱚᱱ ᱱᱟᱦᱟᱜ ᱡᱟᱦᱟᱸ ᱠᱤ ᱰᱨᱮᱥᱤᱝ ᱴᱮᱵᱩᱞ ᱟᱨ ᱥᱚᱱᱟᱯᱷᱩᱞᱤ ᱫᱚᱦᱚ ᱟᱠᱟᱱᱟ, ᱟᱹᱰᱤ ᱨᱟᱹᱥᱠᱟᱹ ᱨᱮᱭᱟᱜ ᱠᱟᱛᱷᱟ᱾ ᱛᱚ ᱟᱨ ᱱᱟᱦᱟᱜ ᱚᱱᱟ ᱜᱮᱵᱚ ᱛᱟᱺᱜᱤ ᱟᱠᱟᱫᱼᱟ, ᱤᱧ ᱦᱚᱸᱧ ᱛᱟᱺᱜᱤ ᱟᱠᱟᱫ ᱛᱟᱵᱚᱱᱟ ᱚᱠᱚᱭ ᱚᱱᱠᱟ ᱵᱷᱟᱜᱽᱭᱚᱵᱟᱱ ᱛᱮᱦᱮᱧᱟᱜ ᱫᱤᱱ ᱨᱮ᱾ ᱟᱨ ᱴᱷᱤᱠ ᱜᱮᱭᱟ, ᱛᱚᱵᱮ ᱵᱷᱤᱰᱤᱭᱳ ᱢᱩᱪᱟᱹᱫ ᱫᱷᱟᱹᱵᱤᱡ ᱧᱮᱞ ᱢᱟ᱾ ᱥᱟᱨᱮᱡ ᱞᱮᱱ ᱜᱮ ᱦᱟᱯᱮ᱾ ᱵᱟᱭ, ᱵᱟᱭ, ᱚᱱᱟ ᱠᱩᱞᱟᱹᱣ᱾ ᱧᱩᱛᱩᱢ? ᱜᱮᱞᱟ ᱵᱟᱥᱠᱮ᱾ ᱟᱹᱛᱩ? ᱟᱹᱛᱩ ᱞᱚᱦᱟᱵᱟᱲᱤᱭᱟᱹ᱾ ᱢᱟᱭᱟᱵᱚᱛᱤ ᱪᱤᱞᱤ? ᱢᱟᱭᱟᱵᱚᱛᱤ ᱴᱩᱰᱩ᱾ ᱟᱹᱛᱩ ᱞᱚᱦᱟᱵᱟᱲᱤᱭᱟᱹ᱾ ᱟᱨ ᱱᱤᱛᱚᱜ ᱱᱟᱦᱟᱜ ᱱᱚᱝᱠᱟ ᱨᱚᱠᱚᱡ ᱠᱟᱞᱮᱠᱥᱚᱱ ᱪᱟᱹᱞᱩ ᱟᱠᱟᱱ ᱛᱟᱵᱚᱱᱟ᱾ ᱟᱨ ᱱᱚᱣᱟ ᱟᱨ ᱠᱚᱢᱤᱴᱤ ᱠᱚᱲᱟ ᱠᱚ ᱚᱞ ᱛᱚᱞ ᱧᱚᱜ ᱮᱫᱟ, ᱟᱨ ᱱᱚᱝᱠᱟ ᱫᱚᱦᱚᱭᱮᱫ ᱠᱚᱣᱟ ᱠᱚ᱾ ᱟᱨ ᱱᱚᱣᱟ ᱧᱩᱛᱩᱢ ᱟᱨ ᱟᱹᱛᱩ ᱧᱩᱛᱩᱢ ᱠᱚ ᱠᱩᱞᱤᱭᱮᱫ ᱠᱚᱣᱟ᱾ ᱟᱫᱚ ᱱᱚᱜᱼᱚᱭ ᱱᱟᱦᱟᱜ ᱟᱹᱰᱤ ᱨᱟᱹᱥᱠᱟᱹ ᱜᱮ ᱨᱚᱠᱚᱡ ᱟᱨ ᱯᱨᱳᱜᱨᱟᱢ ᱛᱟᱵᱚ ᱦᱩᱭ ᱜᱚᱫ ᱟᱠᱟᱱᱟ᱾ ᱱᱤᱛᱚᱜ ᱫᱚ ᱱᱟᱦᱟᱜ ᱦᱩᱭ ᱪᱟᱵᱟ ᱜᱚᱫ ᱟᱠᱟᱱᱟ᱾ ᱱᱤᱛᱚᱜ ᱦᱟᱸᱜ ᱨᱚᱠᱚᱡ ᱜᱮ ᱱᱟᱦᱟᱜ ᱞᱮ ᱠᱟᱞᱮᱠᱥᱚᱱᱮᱫ ᱠᱚᱣᱟ᱾ ᱟᱞᱮ ᱨᱮᱱ ᱠᱚᱢᱤᱴᱤ ᱠᱚᱲᱟ ᱟᱹᱰᱤ ᱠᱩᱨᱩᱢᱩᱴᱩ ᱠᱚ ᱪᱷᱩᱴᱟᱹᱣ ᱟᱠᱟᱱᱟ ᱠᱟᱞᱮᱠᱥᱚᱱ ᱨᱮ᱾ ᱟᱫᱚ ᱱᱚᱣᱟ ᱨᱮᱭᱟᱜ ᱨᱮᱡᱟᱞᱴ ᱱᱟᱦᱟᱜ ᱵᱚ ᱛᱟᱺᱜᱤᱭᱟ᱾ ᱟᱫᱚ ᱦᱟᱯᱮ ᱢᱩᱪᱟᱹᱫ ᱫᱷᱟᱹᱵᱤᱡ ᱛᱮ ᱵᱷᱤᱰᱤᱭᱳ ᱧᱮᱞ ᱯᱮ, ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ᱾ ᱥᱳᱱᱟᱞᱤ ᱢᱩᱨᱢᱩ᱾ ᱚᱱᱟ ᱵᱟᱝ ᱦᱤᱥᱟᱹᱵ ᱞᱟᱜᱟᱣ ᱫᱚ᱾ ᱚᱱᱟ ᱦᱟᱯᱮ ᱱᱚᱰᱮ᱾ ᱦᱚᱸ᱾ ᱠᱩᱢᱩᱴ ᱤᱫᱤ ᱠᱟᱱᱟ ᱢᱮᱱᱛᱮ ᱚᱱᱟ ᱫᱚ ᱱᱩᱭ ᱟᱨ ᱢᱤᱫ ᱫᱷᱟᱣ ᱤᱭᱟᱹ ᱢᱮ, ᱜᱟᱹᱰᱤ ᱢᱟᱨ ᱤᱭᱟᱹ᱾ ᱟᱨᱚᱛᱤ ᱴᱩᱰᱩ᱾ ᱟᱨᱚᱛᱤ ᱴᱩᱰᱩ ᱵᱟᱝᱠᱤ᱾ ᱟᱨᱚᱛᱤ᱾ ᱵᱟᱹᱠᱤ ᱱᱟᱛᱮ ᱦᱤᱡᱩᱜ ᱯᱮ᱾ ᱦᱟᱹᱱᱠᱩ ᱠᱚ ᱵᱟᱪᱷᱟᱣ ᱟᱠᱟᱫ ᱠᱚᱣᱟ, ᱟᱹᱜᱩ ᱦᱤᱡᱩᱜ ᱯᱮ᱾ ᱢᱟ ᱱᱟᱛᱮ ᱯᱷᱟᱸᱠᱟᱭᱮᱱᱟ᱾ ᱱᱟᱛᱮ ᱦᱤᱡᱩᱜ ᱯᱮ, ᱱᱟᱛᱮ ᱦᱤᱡᱩᱜ ᱯᱮ᱾ ᱱᱚᱛᱮ ᱦᱤᱡᱩᱜ ᱯᱮ᱾ ᱱᱚᱰᱮ ᱵᱟᱵᱚ ᱞᱮᱴᱟ, ᱥᱤᱛᱩᱝ ᱦᱚᱸ ᱥᱤᱛᱩᱝ ᱠᱟᱱᱟ᱾ ᱜᱚᱪᱷᱟ ᱛᱟᱝ ᱠᱚ, ᱜᱚᱪᱷᱟ ᱠᱚ ᱦᱟᱸᱰᱮ ᱟᱫᱷᱟᱱ ᱪᱟᱵᱟᱭᱮᱱᱟ᱾ ᱢᱟ, ᱢᱟ᱾ ᱱᱩᱭ ᱫᱚ ᱴᱟᱹᱢᱤᱫ ᱫᱷᱟᱨᱟ ᱠᱚ ᱵᱟᱝ ᱧᱟᱢ ᱫᱟ᱾ ᱦᱮᱸ? ᱢᱟᱹᱦᱤ? ᱢᱟᱹᱦᱤ ᱥᱚᱨᱮᱱ᱾ ᱢᱟᱹᱦᱤ, ᱢᱟᱹᱦᱤ ᱠᱟᱱᱟᱭ ᱛᱚ ᱱᱩᱭ ᱫᱚ᱾ ᱢᱟᱹᱦᱤ ᱥᱚᱨᱮᱱ᱾ ᱢᱟᱹᱦᱤ᱾ ᱱᱟᱯᱟᱭ ᱜᱮᱛᱟᱢ᱾ ᱟᱹᱛᱩ? ᱦᱮᱸ? ᱚᱱᱠᱟ ᱜᱮ ᱫᱚᱥᱟᱨ ᱥᱮᱨᱢᱟ ᱡᱩᱫᱤ ᱠᱚ ᱫᱚᱦᱚᱭᱟ ᱦᱟᱺᱰᱤ ᱯᱩᱴᱟ ᱠᱚᱲᱟ ᱠᱚ, ᱵᱟᱲᱟᱭ ᱜᱮᱭᱟ ᱯᱮ ᱱᱚᱜᱼᱚᱭ ᱯᱟᱛᱟ ᱫᱚᱥᱟᱨ ᱦᱤᱞᱳᱜ ᱨᱚᱠᱚᱡ ᱚᱣᱟᱨ ᱛᱟᱦᱮᱱᱟ᱾ ᱛᱮᱦᱮᱧ ᱱᱤᱭᱟᱹ ᱥᱮᱨᱢᱟ ᱠᱚ ᱫᱚᱦᱚ ᱞᱮᱜᱼᱟ ᱰᱨᱮᱥᱤᱝ ᱴᱮᱵᱩᱞ ᱯᱞᱟᱥ ᱥᱳᱱᱟᱯᱷᱩᱞᱤ᱾ ᱠᱟᱞᱚᱢ ᱚᱠᱟ ᱞᱮᱠᱟ ᱠᱚ ᱫᱚᱦᱚᱭᱟ ᱚᱱᱟ ᱵᱟᱭ ᱢᱮᱱᱚᱜᱼᱟ, ᱠᱟᱞᱚᱢ ᱠᱚ ᱞᱟᱹᱭ ᱟᱵᱚᱱᱟ᱾ ᱟᱫᱚ ᱤᱱᱟᱹ ᱜᱮ ᱟᱹᱰᱤ ᱜᱟᱱ ᱥᱟᱨᱦᱟᱣ ᱦᱟᱺᱰᱤ ᱯᱩᱴᱟ ᱠᱚᱲᱟ, ᱡᱩᱫᱤ ᱱᱚᱝᱠᱟ ᱜᱮ ᱡᱟᱣ ᱡᱟᱣ ᱯᱮ ᱫᱚᱦᱚᱭᱟ, ᱟᱨᱦᱚᱸ ᱚᱱᱠᱟ ᱜᱮ ᱫᱤᱥᱚᱢ ᱨᱮᱱ ᱯᱮᱲᱟ ᱠᱚᱧ ᱱᱮᱣᱛᱟᱭᱮᱫ ᱯᱮ, ᱵᱟᱠᱷᱟᱱ ᱞᱟᱹᱭ ᱟᱯᱮ ᱠᱟᱱᱟ ᱡᱮ ᱵᱟᱝᱟ ᱦᱟᱺᱰᱤ ᱯᱟᱛᱟ ᱫᱚᱥᱟᱨ ᱨᱚᱠᱚᱡ ᱚᱣᱟᱨ ᱦᱩᱭᱩᱜᱼᱟ, ᱢᱚᱡᱽ ᱜᱮ ᱟᱹᱰᱤ ᱨᱟᱹᱥᱠᱟᱹ ᱜᱮ᱾ ᱡᱚᱛᱚ ᱜᱮ ᱟᱹᱛᱩ ᱫᱤᱥᱚᱢ ᱨᱮᱱ ᱯᱮ ᱧᱮᱞᱮᱫ ᱜᱮᱭᱟ, ᱵᱟᱠᱷᱟᱱ ᱯᱮ ᱵᱟᱲᱟᱭ ᱟᱠᱟᱫᱼᱟ᱾ ᱵᱟᱲᱟᱭ ᱠᱟᱛᱮ, ᱟᱸᱡᱚᱢ ᱠᱟᱛᱮ ᱦᱤᱡᱩᱜ ᱯᱮ ᱟᱨ ᱨᱚᱠᱚᱡ ᱚᱣᱟᱨ ᱨᱮ ᱫᱟᱣ ᱤᱫᱤ ᱯᱮ ᱟᱨ ᱯᱨᱟᱭᱤᱡᱽ ᱨᱮᱦᱚᱸ ᱫᱟᱣ ᱤᱫᱤ ᱯᱮ᱾ ᱦᱚᱲ ᱠᱚ ᱦᱮᱡ ᱠᱟᱛᱮ ᱡᱚᱛᱚ ᱠᱚ ᱮᱱᱡᱚᱭ ᱟᱠᱟᱫᱼᱟ ᱟᱨ ᱦᱚᱠᱫᱟᱨ, ᱯᱨᱟᱭᱤᱡᱽ ᱞᱟᱹᱜᱤᱫ ᱠᱚ ᱦᱚᱠᱫᱟᱨ ᱟᱠᱟᱱᱟ᱾ ᱚᱱᱠᱟ ᱜᱮ ᱡᱚᱛᱚ ᱦᱚᱲ ᱪᱮᱥᱴᱟᱭ ᱢᱟ ᱯᱨᱟᱭᱤᱡᱽ ᱞᱟᱹᱜᱤᱫ ᱛᱮ᱾ ᱟᱨ ᱱᱚᱜᱼᱚ ᱱᱚᱝᱠᱟ ᱛᱟᱵᱚᱱᱟ ᱢᱤᱫ ᱫᱟᱫᱟ ᱦᱚᱲᱟᱜ ᱠᱤᱪᱷᱤ ᱠᱩᱞᱤ ᱛᱚᱞᱟᱥ ᱵᱚ ᱫᱚᱦᱚ ᱧᱚᱜ ᱞᱮᱫᱮᱭᱟ᱾ ᱟᱫᱚ ᱟᱹᱰᱤ ᱟᱭᱢᱟ ᱥᱟᱨᱦᱟᱣ᱾ ᱟᱨ ᱛᱮᱦᱮᱧ ᱱᱚᱣᱟ ᱟᱵᱚ ᱦᱟᱺᱰᱤ ᱯᱩᱴᱟᱹ ᱯᱟᱛᱟ ᱯᱚᱨᱚᱵᱽ ᱩᱯᱚᱞᱚᱠᱠᱷᱮ ᱱᱚᱣᱟ ᱡᱟᱦᱟᱸ ᱨᱚᱠᱚᱡ ᱚᱣᱟᱨ ᱦᱮᱯᱨᱟᱣ ᱦᱩᱭ ᱞᱮᱱᱟ, ᱛᱚ ᱱᱚᱰᱮ ᱱᱟᱦᱟᱜ ᱟᱹᱰᱤ ᱟᱭᱢᱟ, ᱟᱨ ᱱᱚᱜᱼᱚ ᱱᱚᱝᱠᱟ ᱛᱟᱵᱚᱱ ᱱᱟᱦᱟᱜ ᱢᱤᱫ ᱫᱟᱫᱟ ᱦᱚᱲᱮ ᱦᱮᱡ ᱥᱮᱴᱮᱨ ᱞᱮᱱ ᱛᱟᱦᱮᱸᱫ, ᱡᱟᱦᱟᱸ ᱠᱤ ᱨᱚᱠᱚᱡ ᱚᱣᱟᱨ ᱦᱮᱯᱨᱟᱣ ᱨᱮ, ᱟᱨ ᱟᱹᱰᱤ ᱜᱟᱱ ᱟᱭᱢᱟ ᱯᱮᱲᱟ ᱦᱚᱲ ᱠᱚ ᱦᱮᱡ ᱥᱮᱴᱮᱨ ᱞᱮᱱ ᱛᱟᱦᱮᱸᱫ᱾ ᱟᱫᱚ ᱱᱩᱠᱤᱱ ᱫᱟᱫᱟ ᱦᱚᱲ ᱛᱟᱹᱠᱤᱱ ᱱᱟᱦᱟᱜ ᱟᱹᱰᱤ ᱨᱟᱹᱥᱠᱟᱹ ᱠᱤᱱ ᱵᱩᱡᱷᱟᱹᱣ ᱟᱠᱟᱫ ᱠᱤᱱ ᱢᱮᱱ ᱡᱚᱭ᱾ ᱟᱫᱚ ᱚᱱᱟ ᱨᱟᱹᱥᱠᱟᱹ ᱜᱮ ᱱᱟᱦᱟᱜ ᱟᱞᱮ ᱠᱚᱢᱤᱴᱤ ᱛᱟᱞᱟ ᱛᱮᱠᱤᱱ ᱠᱤᱪᱷᱤ ᱩᱪᱷᱟᱹᱱ ᱧᱚᱜ ᱟᱹᱠᱤᱱ, ᱛᱚ ᱚᱱᱟ ᱱᱚᱣᱟ ᱨᱚᱠᱚᱡ ᱚᱣᱟᱨ ᱦᱮᱯᱨᱟᱣ ᱧᱮᱞ ᱠᱟᱛᱮ ᱛᱤᱱᱟᱹᱜ ᱨᱟᱹᱥᱠᱟᱹ ᱠᱤᱱ ᱵᱩᱡᱷᱟᱹᱣ ᱠᱟᱜᱼᱟ, ᱚᱱᱟ ᱜᱮ ᱱᱟᱦᱟᱜ ᱠᱩᱞᱤ ᱥᱟᱰᱮ ᱧᱚᱜ ᱠᱤᱱᱟ᱾ ᱛᱚ ᱫᱟᱫᱟ ᱦᱚᱲ ᱚᱱᱠᱟ ᱟᱹᱛᱩ ᱫᱚ ᱱᱟᱦᱟᱜ ᱚᱠᱟᱨᱮ? ᱟᱹᱛᱩ ᱠᱩᱸᱰᱨᱟᱹ᱾ ᱟᱫᱚ ᱚᱱᱮ ᱚᱱᱠᱟ ᱱᱟᱦᱟᱜ ᱟᱹᱛᱩ ᱠᱩᱸᱰᱨᱟᱹ ᱛᱟᱵᱚᱱ᱾ ᱛᱚ ᱱᱚᱣᱟ ᱟᱞᱮ ᱨᱚᱠᱚᱡ ᱚᱣᱟᱨ ᱦᱮᱯᱨᱟᱣ ᱡᱟᱦᱟᱸ ᱠᱤ ᱫᱚᱦᱚ ᱞᱟᱜᱼᱟ ᱞᱮ, ᱛᱚ ᱚᱱᱟ ᱨᱚᱠᱚᱡ ᱚᱣᱟᱨ ᱦᱮᱯᱨᱟᱣ ᱧᱮᱞ ᱠᱟᱛᱮ ᱛᱤᱱᱟᱹᱜ ᱠᱩᱥᱤ ᱨᱟᱹᱥᱠᱟᱹ ᱵᱤᱱ ᱵᱩᱡᱷᱟᱹᱣ ᱠᱮᱫᱟ? ᱠᱩᱥᱤ, ᱟᱹᱰᱤ ᱟᱹᱰᱤ ᱠᱩᱥᱤ᱾ ᱟᱫᱚ ᱪᱤᱠᱟᱹᱭᱟᱢ, ᱥᱩᱨ ᱨᱮ ᱛᱟᱦᱮᱱ ᱛᱩᱞᱩᱡ ᱦᱚᱸ ᱱᱤᱭᱟᱹ ᱫᱷᱟᱣ ᱜᱮ ᱯᱟᱞᱮ ᱨᱚᱠᱚᱡ ᱚᱣᱟᱨ ᱠᱚᱫᱚᱧ ᱮᱴᱮᱱᱰ ᱟᱠᱟᱫᱼᱟ, ᱥᱩᱨ ᱨᱮ ᱛᱟᱦᱮᱱ ᱛᱩᱞᱩᱡ᱾ ᱟᱫᱚ ᱥᱮᱫᱟᱭ ᱠᱷᱚᱱ ᱜᱮ ᱦᱩᱭᱩᱜ ᱠᱟᱱ ᱜᱮᱭᱟ ᱯᱟᱞᱮ, ᱚᱠᱚᱭ ᱵᱟᱲᱟᱭ ᱟᱠᱟᱫᱼᱟ᱾ ᱵᱟᱲᱟᱭ ᱛᱩᱞᱩᱡ ᱨᱮᱦᱚᱸ ᱤᱧ ᱢᱟ ᱩᱱᱟᱹᱜ ᱢᱟ ᱯᱨᱮᱡᱮᱱᱴ ᱨᱮ ᱵᱟᱹᱧ ᱛᱟᱦᱮᱸ ᱫᱟᱲᱮᱭᱟᱜ ᱠᱟᱱᱟ᱾ ᱛᱚ ᱱᱤᱭᱟᱹ ᱫᱷᱟᱣ ᱤᱧ ᱦᱮᱡ ᱮᱱᱟ, ᱡᱟᱦᱟᱸᱧ ᱧᱮᱞ ᱠᱮᱜᱼᱟ ᱟᱹᱰᱤ ᱠᱩᱥᱤ᱾ ᱛᱚ ᱚᱱᱮ ᱚᱱᱠᱟ ᱛᱟᱵᱚᱱ ᱦᱟᱸᱜ ᱱᱚᱰᱮ ᱢᱤᱫ ᱫᱟᱫᱟ ᱦᱚᱲ ᱠᱤᱱ ᱢᱮᱱ ᱦᱚᱪᱚᱭᱮᱫᱼᱟ, ᱟᱹᱰᱤ ᱠᱩᱥᱤ ᱨᱟᱹᱥᱠᱟᱹ ᱠᱤᱱ ᱵᱩᱡᱷᱟᱹᱣ ᱠᱮᱜᱼᱟ᱾ ᱛᱚ ᱡᱟᱦᱟᱸᱭ ᱠᱚ ᱱᱤᱭᱟᱹ ᱥᱮᱨᱢᱟ ᱵᱟᱯᱮ ᱦᱮᱡ ᱞᱮᱱᱟ, ᱛᱚ ᱱᱚᱣᱟ ᱵᱷᱤᱰᱤᱭᱳ ᱧᱮᱞ ᱠᱟᱛᱮ ᱟᱨ ᱫᱚᱥᱟᱨ ᱥᱮᱨᱢᱟ ᱫᱚ ᱱᱤᱦᱟᱹᱛ ᱦᱤᱡᱩᱜ ᱢᱟ᱾ ᱟᱨ ᱱᱮᱥ ᱱᱟᱦᱟᱜ ᱟᱹᱰᱤ ᱟᱹᱰᱤ ᱟᱭᱢᱟ ᱦᱚᱲ ᱜᱮ ᱯᱮᱲᱟ ᱦᱚᱲ ᱠᱚ ᱯᱟᱨᱴᱤᱥᱤᱯᱮᱴ ᱞᱮᱫ ᱛᱟᱦᱮᱸᱫ᱾ ᱟᱨ ᱱᱚᱜᱼᱚ ᱱᱚᱝᱠᱟ ᱛᱟᱵᱚᱱ ᱛᱮᱦᱮᱧᱟᱜ ᱨᱚᱠᱚᱡ ᱚᱣᱟᱨ ᱦᱮᱯᱨᱟᱣ ᱨᱮ ᱯᱨᱟᱭᱤᱡᱽ ᱡᱟᱦᱟᱸ ᱠᱚ ᱫᱚᱦᱚ ᱞᱮᱱᱟ, ᱛᱚ ᱱᱮᱠᱥᱴ ᱱᱟᱦᱟᱜ ᱡᱟᱦᱟᱸ ᱦᱤᱡᱩᱜ ᱠᱟᱱ ᱵᱚᱨᱥᱚ ᱫᱚ ᱱᱟᱦᱟᱜ ᱯᱨᱟᱭᱤᱡᱽ ᱠᱚ ᱵᱮᱥ ᱵᱮᱥ ᱫᱚᱦᱚ ᱨᱮᱭᱟᱜ ᱞᱮ ᱨᱤᱠᱟᱹᱭᱮᱫᱼᱟ᱾ ᱛᱚ ᱱᱚᱰᱮ ᱱᱟᱦᱟᱜ ᱫᱟᱫᱟ ᱦᱚᱲ ᱵᱚ ᱠᱩᱞᱤ ᱧᱚᱜᱮᱭᱟ, ᱱᱚᱰᱮ ᱟᱞᱮ ᱠᱚᱢᱤᱴᱤ ᱠᱚ ᱡᱟᱦᱟᱸ ᱚᱨᱜᱟᱱᱟᱭᱤᱡᱽ ᱠᱚ ᱠᱚᱨᱟᱣ ᱞᱟᱜᱼᱟ, ᱛᱚ ᱚᱱᱟ ᱪᱮᱫ ᱞᱮᱠᱟ ᱠᱤᱱ ᱵᱩᱡᱷᱟᱹᱣ ᱠᱮᱜᱼᱟ ᱱᱚᱣᱟ ᱦᱟᱺᱰᱤ ᱯᱩᱴᱟᱹ ᱠᱚᱢᱤᱴᱤ ᱠᱚᱲᱟ ᱦᱟᱜ ᱚᱨᱜᱟᱱᱟᱭᱤᱡᱽ, ᱚᱱᱟ ᱠᱤᱪᱷᱤ ᱟᱹᱵᱤᱱ ᱵᱤᱱ ᱫᱟᱫᱟ ᱞᱟᱹᱭ ᱥᱟᱰᱮ ᱧᱚᱜᱟ᱾ ᱡᱩᱫᱤ ᱯᱮ ᱠᱩᱞᱤ ᱠᱷᱟᱱ ᱞᱟᱹᱭ ᱥᱟᱰᱮ ᱦᱩᱭᱩᱜᱼᱟ, ᱡᱟᱦᱟᱸ ᱞᱮᱠᱟᱞᱤᱧ ᱵᱩᱡᱷᱟᱹᱣ ᱠᱟᱜᱼᱟ, ᱡᱟᱦᱟᱸ ᱞᱮᱠᱟ ᱚᱱᱟ ᱦᱤᱥᱟᱹᱵ ᱜᱮᱞᱤᱧ ᱞᱟᱹᱭᱟ᱾ ᱡᱮ ᱵᱟᱝ, ᱟᱹᱰᱤ ᱟᱹᱰᱤ ᱥᱟᱨᱦᱟᱣ ᱦᱩᱭᱩᱜᱼᱟ ᱦᱟᱺᱰᱤ ᱯᱩᱴᱟ ᱠᱞᱟᱵᱽ ᱡᱟᱦᱟᱸ ᱠᱟᱱᱟ, ᱵᱟᱹᱧ ᱩᱭᱦᱟᱹᱨ ᱟᱠᱟᱫ, ᱛᱚ ᱡᱟᱦᱟᱸ ᱜᱮ ᱦᱟᱺᱰᱤ ᱯᱩᱴᱟ ᱠᱚᱲᱟ ᱠᱚ ᱡᱟᱦᱟᱸ ᱠᱚ ᱚᱱᱩᱥᱴᱷᱟᱱ ᱠᱚ ᱠᱷᱩᱞᱟᱹᱣ ᱟᱠᱟᱫᱼᱟ, ᱟᱹᱰᱤ ᱟᱹᱰᱤ ᱥᱟᱨᱦᱟᱣ᱾ ᱟᱹᱰᱤ ᱫᱤᱱ ᱯᱚᱨᱮᱧ ᱦᱮᱡ ᱟᱠᱟᱱᱟ, ᱛᱟᱨᱯᱚᱨᱮ ᱡᱟᱧ ᱦᱮᱡ ᱟᱠᱟᱱᱟ ᱟᱹᱰᱤ ᱠᱩᱥᱤᱧ ᱵᱩᱡᱷᱟᱹᱣ ᱠᱮᱫᱼᱟ᱾ ᱱᱚᱰᱮ ᱨᱮᱱ ᱠᱚᱢᱤᱴᱤ ᱠᱚᱲᱟ ᱟᱹᱰᱤ ᱜᱚᱲᱚ ᱥᱚᱯᱚᱦᱚᱫ ᱡᱚᱛᱚ ᱨᱮᱜᱮ ᱢᱮᱱᱟᱜ ᱟᱠᱟᱫ ᱠᱚᱣᱟ᱾ ᱟᱹᱰᱤ ᱵᱮᱥ ᱛᱮᱜᱮ ᱠᱟᱹᱢᱤ ᱦᱚᱨᱟ ᱠᱚ ᱯᱟᱨᱚᱢ ᱟᱠᱟᱫᱼᱟ ᱟᱨ ᱵᱮᱥ ᱛᱮᱜᱮ ᱠᱟᱹᱢᱤ ᱟᱠᱟᱱᱟ ᱟᱨ ᱡᱚᱛᱚ ᱨᱚᱠᱚᱢ ᱜᱮ ᱵᱮᱥ ᱜᱮᱠᱚ ᱠᱟᱹᱢᱤ ᱟᱠᱟᱫ ᱞᱮᱠᱟ ᱜᱮ ᱤᱧᱟᱹᱜ ᱩᱭᱦᱟᱹᱨ ᱛᱮᱫᱚ ᱢᱮᱱᱟᱜ ᱟᱠᱟᱫᱼᱟ᱾ ᱡᱟᱦᱳ, ᱟᱹᱰᱤ ᱟᱹᱰᱤ ᱥᱟᱨᱦᱟᱣ᱾ ᱟᱨ ᱟᱞᱮ ᱠᱚᱢᱤᱴᱤ ᱯᱟᱦᱴᱟ ᱥᱮᱫ ᱫᱟᱫᱟ ᱢᱤᱫ ᱡᱤᱱᱤᱥ ᱞᱤᱧ ᱠᱩᱞᱤ ᱵᱮᱱᱟ, ᱛᱚ ᱡᱟᱦᱟᱱᱟᱜ ᱨᱚᱠᱚᱡ ᱚᱣᱟᱨ ᱢᱮᱫ ᱛᱮᱵᱤᱱ ᱧᱮᱞ ᱠᱮᱜᱼᱟ, ᱛᱚ ᱚᱱᱟ ᱫᱚ ᱥᱟᱹᱨᱤ ᱡᱤᱱᱤᱥ ᱥᱮ ᱠᱷᱟᱹᱞᱤ ᱡᱤᱱᱤᱥ ᱠᱟᱱᱟ? ᱟᱨᱮ ᱢᱮᱫ ᱛᱟᱵᱚ ᱢᱮᱱᱟᱜᱼᱟ ᱟᱨ ᱥᱟᱢᱱᱟ ᱨᱮᱵᱚ ᱧᱮᱞᱮᱫ ᱠᱚᱣᱟ, ᱯᱷᱮᱥ ᱴᱩ ᱯᱷᱮᱥ ᱵᱚᱱ ᱧᱮᱞᱮᱫ ᱠᱚᱣᱟ, ᱚᱱᱟ ᱫᱚ ᱥᱟᱹᱨᱤ ᱠᱟᱛᱷᱟ ᱜᱮ, ᱮᱲᱮ ᱮᱯᱲᱮ ᱵᱟᱝ ᱦᱩᱭ ᱟᱠᱟᱱᱟ ᱥᱟᱢᱱᱟ᱾ ᱨᱚᱠᱚᱡ ᱵᱤᱱ ᱚᱣᱟᱨ ᱠᱮᱫ ᱠᱚᱣᱟ, ᱢᱟᱱᱮ 2 ᱠᱮᱡᱤ ᱵᱤᱱ ᱚᱣᱟᱨ ᱠᱮᱫ ᱠᱚᱣᱟ ᱥᱮ ᱢᱤᱫᱴᱟᱝ ᱛᱤ ᱛᱮᱜᱮ? ᱛᱚ ᱚᱱᱮ ᱚᱱᱠᱟ ᱜᱮ ᱢᱤᱫᱴᱟᱝ ᱛᱤ ᱛᱮᱠᱤᱱ ᱚᱣᱟᱨ ᱞᱟᱜ ᱠᱚᱣᱟ᱾ ᱟᱫᱚ ᱴᱳᱴᱟᱞ ᱱᱟᱜ ᱛᱤᱱᱟᱹᱜ ᱴᱤ ᱨᱚᱠᱚᱡ ᱵᱤᱱ ᱚᱣᱟᱨ ᱞᱟᱜ ᱠᱚᱣᱟ? ᱛᱚ ᱚᱱᱮ ᱚᱱᱠᱟ ᱠᱟᱛᱮ 151 ᱴᱤ ᱨᱚᱠᱚᱡ ᱠᱤᱱ ᱚᱣᱟᱨ ᱞᱟᱜ ᱠᱚᱣᱟ᱾ ᱟᱫᱚ 20 ᱢᱤᱱᱤᱴ ᱥᱚᱢᱚᱭ ᱱᱟᱜ ᱛᱟᱦᱮᱸ ᱠᱟᱱᱟ ᱚᱱᱟ ᱵᱷᱤᱛᱨᱤ ᱨᱮ᱾ ᱟᱨ ᱴᱷᱤᱠ ᱜᱮᱭᱟ, ᱟᱨ ᱫᱚᱥᱟᱨ ᱥᱮᱨᱢᱟ ᱦᱚᱸ ᱦᱤᱡᱩᱜ ᱢᱟ, ᱥᱮ ᱵᱟᱹᱵᱤᱱ ᱦᱤᱡᱩᱜᱼᱟ? ᱫᱚᱥᱟᱨ ᱥᱮᱨᱢᱟ ᱱᱟᱦᱟᱜ ᱠᱟᱹᱴᱤᱡ ᱯᱨᱮᱠᱴᱤᱥ ᱧᱚᱜ ᱛᱮ ᱦᱤᱡᱩᱜ ᱵᱤᱱ, ᱡᱮᱢᱚᱱ ᱟᱹᱰᱤ ᱟᱭᱢᱟ ᱯᱮᱲᱟ ᱦᱚᱲ ᱠᱚ ᱱᱟᱦᱟᱜ ᱱᱤᱛᱚᱜ ᱨᱚᱠᱚᱡ ᱚᱣᱟᱨ ᱱᱟᱦᱟᱜ ᱯᱩᱭᱞᱩ ᱥᱤᱨᱯᱟᱹ ᱠᱤᱱ ᱦᱟᱢᱮᱴ ᱟᱠᱟᱫ ᱛᱟᱵᱚᱱᱟ, ᱡᱟᱦᱟᱸ ᱰᱨᱮᱥᱤᱝ ᱴᱮᱵᱩᱞ᱾ ᱟᱫᱚ ᱚᱱᱟᱜᱮ ᱱᱟᱦᱟᱜ ᱱᱩᱠᱤᱱ ᱚᱠᱟ ᱟᱹᱛᱩ ᱠᱷᱚᱱ ᱠᱤᱱ ᱦᱮᱡ ᱟᱠᱟᱱᱟ, ᱚᱱᱟ ᱠᱩᱞᱤ ᱥᱟᱰᱮ ᱧᱚᱜ ᱠᱤᱱᱟ, ᱟᱹᱠᱤᱱᱟᱜ ᱢᱚᱪᱟ ᱠᱷᱚᱱ ᱵᱚᱱ ᱟᱸᱡᱚᱢᱟ᱾ ᱛᱚ ᱯᱩᱭᱞᱩ ᱨᱮ ᱡᱚᱦᱟᱨ᱾ ᱟᱫᱚ ᱚᱠᱟᱨᱮ ᱟᱹᱛᱩ ᱫᱚ ᱱᱟᱦᱟᱜ ᱚᱱᱠᱟ ᱫᱚ? ᱟᱹᱞᱤᱧ ᱫᱚ ᱟᱹᱛᱩ ᱫᱚ ᱦᱩᱭᱩᱜ ᱠᱟᱱᱟ ᱠᱩᱱᱫᱽᱨᱚᱢ᱾ ᱟᱹᱰᱤ ᱟᱭᱢᱟ ᱥᱟᱨᱦᱟᱣ᱾ ᱟᱨ ᱛᱮᱦᱮᱧ ᱱᱚᱣᱟ ᱟᱞᱮ ᱦᱟᱺᱰᱤ ᱯᱩᱴᱟᱹ ᱯᱟᱛᱟ ᱯᱟᱨᱟᱵᱽ ᱩᱯᱚᱞᱚᱠᱠᱷᱮ ᱡᱟᱦᱟᱸ ᱨᱚᱠᱚᱡ ᱚᱣᱟᱨ ᱦᱮᱯᱨᱟᱣ ᱞᱮ ᱫᱚᱦᱚ ᱞᱟᱜᱼᱟ, ᱛᱚ ᱱᱚᱣᱟ ᱟᱹᱵᱤᱱ ᱨᱚᱠᱚᱡ ᱚᱣᱟᱨ ᱦᱮᱯᱨᱟᱣ ᱨᱮ ᱯᱟᱨᱴᱤᱥᱤᱯᱮᱴ ᱠᱟᱛᱮ ᱛᱤᱱᱟᱹᱜ ᱨᱟᱹᱥᱠᱟᱹ ᱵᱤᱱ ᱟᱹᱭᱠᱟᱹᱣ ᱠᱮᱜᱼᱟ? ᱟᱹᱞᱤᱧ ᱫᱚ ᱟᱹᱰᱤ ᱨᱟᱹᱥᱠᱟᱹ ᱜᱮᱞᱤᱧ ᱟᱹᱭᱠᱟᱹᱣ ᱠᱮᱫᱟ᱾ ᱛᱚ ᱢᱟᱲᱟᱝ ᱱᱚᱝᱠᱟ ᱚᱠᱟ ᱠᱚᱨᱮ ᱨᱚᱠᱚᱡ ᱚᱣᱟᱨ ᱠᱚᱵᱤᱱ ᱥᱮᱱ ᱵᱟᱲᱟ ᱟᱠᱟᱱᱟ? ᱛᱚ ᱚᱱᱮ ᱚᱱᱠᱟ ᱛᱮᱵᱚᱱ ᱱᱟᱦᱟᱜ ᱱᱩᱠᱤᱱ ᱯᱮᱲᱟ ᱦᱚᱲ ᱛᱟᱹᱠᱤᱱ ᱱᱚᱣᱟ ᱯᱩᱭᱞᱩ ᱵᱟᱨ ᱱᱟᱦᱟᱜ ᱨᱚᱠᱚᱡ ᱚᱣᱟᱨ ᱦᱮᱯᱨᱟᱣ ᱨᱮᱠᱤᱱ ᱯᱟᱨᱴᱤᱥᱤᱯᱮᱴ ᱟᱠᱟᱫᱼᱟ ᱟᱨ ᱚᱠᱟᱨᱮ ᱚᱱᱠᱟ ᱢᱟᱲᱟᱝ ᱫᱚ ᱵᱟᱹᱠᱤᱱ ᱥᱮᱱ ᱵᱟᱲᱟ ᱟᱠᱟᱱᱟ᱾ ᱛᱚ ᱟᱞᱮ ᱠᱚᱢᱤᱴᱤ ᱯᱟᱦᱴᱟ ᱠᱷᱚᱱ ᱟᱹᱰᱤ ᱨᱟᱹᱥᱠᱟᱹ ᱞᱮ ᱵᱩᱡᱷᱟᱹᱣᱮᱫ ᱛᱟᱦᱮᱱ ᱱᱚᱣᱟ ᱨᱚᱠᱚᱡ ᱚᱣᱟᱨ ᱦᱮᱯᱨᱟᱣ ᱨᱮ ᱱᱩᱠᱤᱱ ᱯᱷᱟᱥᱴ ᱯᱨᱟᱭᱤᱡᱽ ᱠᱤᱱ ᱦᱚᱠᱫᱟᱨ ᱟᱠᱟᱱᱟ᱾ ᱟᱫᱚ ᱟᱨ ᱟᱹᱛᱩ ᱚᱠᱟ ᱵᱤᱱ ᱞᱟᱹᱭ ᱠᱮᱜᱼᱟ? ᱟᱨ ᱟᱹᱛᱩ ᱫᱚ ᱱᱟᱦᱟᱜ ᱠᱚᱸᱰᱨᱮ, ᱱᱚᱣᱟ ᱫᱚ ᱵᱤᱥᱩᱭ ᱵᱞᱚᱠ ᱨᱮ ᱯᱟᱲᱟᱜ ᱠᱟᱱ ᱛᱟᱵᱚᱱᱟ᱾ ᱟᱨ ᱚᱱᱠᱟ ᱞᱮᱠᱟ ᱛᱮᱜᱮ ᱱᱟᱦᱟᱜ ᱥᱮᱠᱮᱱᱰ ᱯᱨᱟᱭᱤᱡᱽ ᱡᱟᱦᱟᱸ ᱠᱤ ᱥᱳᱱᱟ ᱯᱷᱩᱞᱤ ᱱᱟᱦᱟᱜ ᱯᱩᱭᱞᱩ ᱯᱨᱟᱭᱤᱡᱽ ᱞᱮᱠᱟ ᱛᱮᱠᱤᱱ ᱦᱟᱢᱮᱴ ᱟᱠᱟᱫᱼᱟ᱾ ᱪᱟᱯᱟᱞ ᱟᱠᱷᱲᱟ ᱨᱮ ᱥᱮᱴᱮᱨ ᱟᱠᱟᱱᱟ ᱠᱤᱱ, ᱡᱟᱦᱟᱸ ᱯᱩᱭᱞᱩ ᱯᱨᱟᱭᱤᱡᱽ ᱞᱮᱠᱟ ᱛᱮᱠᱤᱱ ᱦᱚᱠᱫᱟᱨ ᱟᱠᱟᱱᱟ, ᱩᱱᱠᱤᱱ ᱧᱩᱛᱩᱢ᱾ ᱟᱨ ᱱᱚᱜᱼᱚ ᱱᱚᱝᱠᱟ ᱛᱟᱵᱚᱱ ᱦᱟᱸᱜ ᱛᱮᱦᱮᱧ ᱡᱟᱦᱟᱸ ᱨᱚᱠᱚᱡ ᱚᱣᱟᱨ ᱦᱮᱯᱨᱟᱣ ᱦᱩᱭ ᱞᱮᱱᱟ, ᱚᱸᱰᱮ ᱫᱚ ᱦᱟᱸᱜ ᱯᱩᱭᱞᱩ ᱥᱤᱨᱯᱟᱹ ᱠᱤᱱ ᱦᱟᱢᱮᱴ ᱟᱠᱟᱫᱼᱟ ᱥᱤᱱᱜᱚ ᱢᱩᱨᱢᱩ᱾ ᱟᱨ ᱥᱤᱱᱜᱚ ᱢᱩᱨᱢᱩ ᱟᱨ ᱟᱹᱛᱩ ᱫᱚ ᱠᱩᱸᱰᱨᱟᱹ᱾ ᱟᱨ ᱚᱱᱟ ᱞᱮᱠᱟᱛᱮ ᱥᱮᱠᱮᱱᱰ ᱯᱨᱟᱭᱤᱡᱽ ᱠᱤᱱ ᱦᱟᱢᱮᱴ ᱟᱠᱟᱫᱼᱟ ᱞᱚᱠᱷᱢᱤ ᱢᱟᱨᱰᱤ ᱟᱨ ᱟᱹᱛᱩ ᱫᱚ ᱞᱳᱦᱟᱵᱟᱹᱲᱤᱭᱟᱹ᱾ ᱛᱚ ᱱᱚᱜᱼᱚ ᱱᱚᱝᱠᱟ ᱟᱹᱰᱤ ᱟᱭᱢᱟ ᱥᱟᱨᱦᱟᱣ ᱛᱟᱵᱚᱱ᱾ ᱟᱨ ᱱᱚᱜᱼᱚ ᱱᱚᱝᱠᱟ ᱟᱞᱮ ᱠᱚᱢᱤᱴᱤ ᱠᱚᱲᱟ ᱠᱚ ᱦᱮᱡ ᱥᱮᱴᱮᱨ ᱟᱠᱟᱱ ᱱᱚᱰᱮ᱾ ᱟᱨ ᱱᱤᱛᱚᱜ ᱦᱟᱸᱜ ᱵᱟᱨᱟᱵᱟᱨᱤ ᱟᱹᱭᱩᱵ ᱜᱚᱫ ᱟᱠᱟᱱᱟ᱾ ᱠᱩᱲᱤ ᱠᱚ ᱯᱟᱨᱴᱤᱥᱤᱯᱮᱴ ᱞᱮᱫ ᱛᱟᱦᱮᱱ ᱱᱚᱰᱮ᱾ ᱟᱫᱚ ᱱᱚᱜᱼᱚ ᱱᱚᱝᱠᱟ, ᱟᱫᱚ ᱛᱮᱦᱮᱧᱟᱜ ᱵᱷᱤᱰᱤᱭᱳ ᱛᱟᱵᱚ ᱫᱚ ᱤᱱᱠᱟᱹ ᱜᱮ, ᱟᱨ ᱱᱮᱠᱥᱴ ᱵᱷᱤᱰᱤᱭᱳ ᱠᱚᱨᱮ ᱵᱚᱱ ᱧᱟᱯᱟᱢᱟ᱾